ᱥᱟᱱᱟᱢ ᱠᱚ ᱡᱚᱦᱟᱨ᱾ ᱤᱧ ᱱᱚᱣᱟ ᱭᱩᱴᱩᱵᱽ ᱢᱤᱰᱤᱭᱟ ᱢᱤᱱᱤᱥᱴᱨᱤ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱟᱫᱚ ᱱᱤᱛᱚᱜ ᱟᱵᱚ ᱤᱥᱚᱨᱟᱜ ᱠᱟᱛᱷᱟ ᱵᱚᱱ ᱪᱮᱫᱟ ᱵᱟᱭᱵᱮᱞ ᱠᱷᱚᱡ, ᱟᱨ ᱤᱥᱚᱨᱟᱜ ᱠᱟᱛᱷᱟ ᱪᱮᱫ ᱞᱟᱦᱟᱨᱮ ᱤᱥᱚᱨ ᱴᱷᱮᱡ ᱠᱷᱚᱡ ᱫᱟᱲᱮ ᱵᱚᱱ ᱦᱟᱛᱟᱣᱟ᱾ ᱥᱟᱱᱟᱢ ᱫᱟᱲᱮ ᱤᱥᱚᱨ ᱯᱨᱚᱵᱷᱩ, ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ᱾ ᱱᱤᱛᱚᱜ ᱟᱢᱟᱜ ᱠᱟᱛᱷᱟ ᱞᱮ ᱪᱮᱫᱟ, ᱟᱢᱜᱮ ᱥᱮᱨᱢᱟ ᱠᱷᱚᱡ ᱜᱚᱲᱚ ᱵᱷᱚᱨ ᱞᱮ ᱢᱮ᱾ ᱤᱧᱤᱧ ᱞᱟᱹᱭᱟ, ᱤᱧ ᱥᱚᱸᱜᱮᱢ ᱛᱟᱦᱮᱱᱟ᱾ ᱵᱟᱵᱟ ᱠᱚᱭ ᱠᱚᱧ ᱫᱩᱞᱟᱹᱲᱟᱭᱟ ᱡᱤᱥᱩ ᱧᱩᱛᱩᱢ ᱛᱮ, ᱟᱢᱮᱱ᱾ ᱛᱤᱦᱤᱧ ᱫᱚᱵᱚᱱ ᱪᱮᱫᱟ ᱢᱟᱹᱭᱡᱩ ᱠᱚ ᱵᱤᱥᱚᱭ ᱛᱮ᱾ ᱵᱟᱲᱟᱭ ᱜᱮᱭᱟᱵᱚᱱ ᱡᱮ ᱱᱚᱣᱟ ᱦᱟᱯᱛᱟ ᱫᱚ ᱢᱟᱹᱭᱡᱩ ᱠᱚᱣᱟᱜ ᱫᱤᱱ ᱠᱟᱱᱟ, ᱟᱫᱚ ᱚᱱᱟ ᱤᱭᱟᱹᱛᱮ ᱢᱟᱹᱭᱡᱩ ᱵᱤᱥᱚᱭ ᱵᱚᱱ ᱪᱮᱫᱟ, ᱥᱚᱥᱛᱚᱨ ᱠᱷᱚᱡ ᱵᱚᱱ ᱧᱮᱞᱟ᱾ ᱯᱟᱹᱦᱤᱞ ᱨᱮᱵᱚᱱ ᱧᱮᱞᱟ ᱡᱚᱱ ᱥᱚᱫᱚᱨ ᱯᱩᱛᱷᱤ 12 ᱠᱷᱚᱡ 17᱾ ᱡᱚᱱ ᱥᱚᱫᱚᱨ ᱯᱩᱛᱷᱤ 12 ᱨᱮᱭᱟᱜ 17 ᱨᱮᱵᱚᱱ ᱧᱮᱞ ᱞᱮᱠᱷᱟᱡ, ᱱᱚᱰᱮ ᱢᱟᱹᱭᱡᱩ ᱥᱚᱸᱜᱮ ᱞᱟᱹᱲᱦᱟᱹᱭ ᱦᱩᱭᱩᱜ ᱠᱟᱱᱟ᱾ ᱱᱚᱰᱮ ᱢᱮᱱᱫᱟ ᱡᱮ, ᱟᱨ ᱩᱱᱤ ᱵᱤᱧ ᱫᱚ ᱢᱟᱹᱭᱡᱩ ᱩᱯᱚᱨ ᱛᱮᱭ ᱨᱟᱸᱜᱟᱣ ᱮᱱᱟ, ᱟᱨ ᱩᱱᱤ ᱵᱚᱥ ᱨᱮᱱ ᱥᱟᱨᱮᱡ ᱠᱚ ᱛᱩᱞᱩᱡ ᱞᱟᱹᱲᱦᱟᱹᱭ ᱞᱟᱹᱜᱤᱫ ᱮ ᱪᱟᱞᱟᱣ ᱮᱱᱟ᱾ ᱚᱱᱮ ᱩᱱᱠᱩ ᱤᱥᱚᱨᱟᱜ ᱦᱩᱠᱩᱢ ᱠᱚ ᱫᱚᱦᱚᱭᱮᱫ ᱟᱨ ᱡᱤᱥᱩᱣᱟᱜ ᱜᱚᱦᱟ ᱢᱮᱱᱟᱜ ᱛᱟᱠᱚ᱾ ᱱᱚᱰᱮ ᱵᱚᱱ ᱧᱮᱞ ᱮᱫᱟ, ᱱᱚᱰᱮ ᱢᱮᱱᱫᱟ, ᱩᱱᱤ ᱵᱤᱧ ᱫᱚ ᱪᱤᱞᱤ ᱠᱟᱱᱟᱭ ᱟᱨ ᱱᱩᱭ ᱢᱟᱹᱭᱡᱩ ᱫᱚ ᱪᱤᱞᱤ ᱠᱟᱱᱟᱭ? ᱡᱚᱱ ᱥᱚᱫᱚᱨ ᱯᱩᱛᱷᱤ 12 ᱦᱟᱹᱴᱤᱧ ᱨᱮ 9 ᱨᱮ ᱢᱮᱱᱫᱟ, ᱟᱨ ᱩᱱᱤ ᱢᱟᱨᱟᱝ ᱵᱤᱧ ᱫᱚᱭ ᱜᱤᱰᱤ ᱧᱩᱨᱦᱟᱹ ᱦᱚᱪᱚᱭᱮᱱᱟ᱾ ᱩᱱᱤ ᱢᱟᱨᱟᱝ ᱵᱤᱧ, ᱚᱱᱮ ᱚᱠᱚᱭ ᱫᱮᱣᱵᱚᱞ ᱥᱚᱭᱛᱟᱱ ᱧᱩᱢᱩᱜᱚᱜ ᱠᱟᱱ, ᱜᱚᱴᱟ ᱫᱷᱟᱹᱨᱛᱤ ᱨᱮᱱ ᱵᱷᱩᱞᱟᱹᱣᱤᱡ, ᱵᱷᱩᱞᱟᱹᱣ ᱜᱮ, ᱩᱱᱤ ᱫᱚ ᱫᱷᱟᱹᱨᱛᱤ ᱛᱮ ᱜᱤᱰᱤ ᱧᱩᱨᱦᱟᱹ ᱦᱚᱪᱚᱭᱮᱱᱟ, ᱟᱨ ᱩᱱᱤ ᱨᱮ ᱫᱩᱛ ᱠᱚᱦᱚᱸ ᱠᱚ ᱥᱟᱶᱛᱮ ᱠᱚ ᱜᱤᱰᱤ ᱧᱩᱨᱦᱟᱹ ᱦᱚᱪᱚᱭᱮᱱᱟ᱾ ᱛᱚᱵᱮ ᱱᱚᱰᱮ ᱵᱚᱱ ᱧᱮᱞ ᱮᱫᱟ, ᱱᱩᱭ ᱢᱟᱹᱭᱡᱩ ᱫᱚᱭ ᱧᱩᱢᱩᱜᱚᱜ ᱠᱟᱱᱟ ᱢᱟᱱᱰᱮᱨ, ᱤᱥᱚᱨ ᱨᱮᱱ ᱠᱟᱹᱞᱤᱥᱤᱭᱟᱹ᱾ ᱤᱥᱚᱨ ᱨᱮᱱ ᱠᱟᱹᱞᱤᱥᱤᱭᱟᱹ ᱧᱩᱢᱩᱜ ᱠᱟᱱᱟ ᱱᱩᱭ ᱢᱟᱹᱭᱡᱩ ᱫᱚ᱾ ᱟᱨ ᱱᱩᱭ ᱢᱟᱹᱭᱡᱩ ᱫᱚ ᱤᱥᱚᱨᱟᱜ ᱦᱩᱠᱩᱢᱮ ᱫᱚᱦᱚᱭᱮᱫᱟ ᱟᱨ ᱤᱥᱚᱨᱟᱜ ᱜᱚᱦᱟᱭ ᱫᱚᱦᱚᱭᱮᱫᱟ᱾ ᱟᱫᱚ ᱱᱩᱭ ᱢᱟᱨᱟᱝ ᱵᱤᱧ, ᱱᱩᱭ ᱫᱚ ᱥᱚᱭᱛᱟᱱ, ᱫᱚ ᱫᱮᱣᱵᱚᱞ ᱥᱚᱭᱛᱟᱱ, ᱩᱱᱤᱭ ᱧᱩᱢᱩᱜᱚᱜ ᱠᱟᱱᱟ᱾ ᱟᱨ ᱱᱩᱭ ᱫᱚ ᱱᱩᱭ ᱢᱟᱹᱭᱡᱩ ᱥᱚᱸᱜᱮᱭ ᱞᱟᱹᱲᱦᱟᱹᱭ ᱠᱟᱱ ᱛᱟᱦᱮᱱᱟ᱾ ᱥᱚᱥᱛᱚᱨ ᱨᱮᱵᱚᱱ ᱧᱮᱞᱟ ᱡᱮ ᱱᱩᱭ ᱥᱚᱭᱛᱟᱱ ᱥᱟᱹᱨᱤᱜᱮ ᱫᱷᱟᱹᱨᱛᱤ ᱨᱮᱱ ᱢᱟᱹᱭᱡᱩ ᱠᱚ ᱥᱚᱸᱜᱮ ᱞᱟᱹᱲᱦᱟᱹᱭ ᱠᱟᱱᱟ ᱥᱮ ᱥᱮᱨᱢᱟ ᱨᱮᱱ ᱢᱟᱹᱭᱡᱩ ᱥᱚᱸᱜᱮ ᱞᱟᱹᱲᱦᱟᱹᱭ ᱠᱟᱱᱟ᱾ ᱥᱚᱥᱛᱚᱨ ᱨᱮᱵᱚᱱ ᱧᱮᱞ ᱞᱮᱠᱷᱟᱡ, ᱱᱚᱰᱮ ᱡᱮᱥᱟᱭᱟ ᱯᱩᱛᱷᱤ ᱵᱚᱱ ᱧᱮᱞ ᱞᱮᱠᱷᱟᱡ, 14 ᱦᱟᱹᱴᱤᱧ ᱨᱮᱭᱟᱜ ᱵᱚᱱ ᱧᱮᱞ ᱞᱮᱠᱷᱟᱡ, 13 ᱠᱷᱚᱡ 14 ᱵᱚᱱ ᱧᱮᱞ ᱞᱮᱠᱷᱟᱡ, ᱱᱚᱰᱮ ᱢᱮᱱᱫᱟ, ᱢᱚᱱ ᱨᱮ ᱢᱮᱱᱟᱣᱟᱱ ᱛᱟᱦᱮᱸ ᱠᱟᱱᱟ, ᱤᱧ ᱫᱚ ᱥᱮᱨᱢᱟ ᱛᱮᱧ ᱫᱮᱡ ᱨᱟᱠᱟᱵᱟ, ᱤᱥᱚᱨ ᱨᱮᱱ ᱤᱯᱤᱞ ᱠᱚ ᱪᱮᱛᱟᱱ ᱨᱮ ᱤᱧ ᱫᱚ ᱤᱧᱟᱜ ᱥᱤᱝᱦᱟᱥᱚᱱᱤᱧ ᱵᱮᱱᱟᱣᱟ, ᱤᱧ ᱫᱚ ᱧᱟᱯᱟᱢᱚᱜ ᱵᱩᱨᱩ ᱨᱮᱧ ᱫᱩᱲᱩᱵᱼᱟ, ᱥᱟᱺᱜᱤᱧ ᱩᱛᱟᱹᱨ ᱥᱮᱡ ᱨᱤᱢᱤᱞ ᱠᱚ ᱢᱩᱛᱷᱟᱹᱱᱤ ᱠᱚ ᱪᱚᱴ ᱨᱮᱧ ᱫᱮᱡᱚᱜᱼᱟ᱾ ᱱᱚᱰᱮ ᱵᱚᱱ ᱧᱮᱞ ᱮᱫᱟ, ᱱᱩᱭ ᱥᱟᱭᱛᱟᱱ, ᱫᱮᱵᱚᱞ ᱥᱟᱭᱛᱟᱱ ᱫᱚ ᱥᱮᱨᱢᱟ ᱨᱮᱦᱚᱸ ᱚᱠᱟᱴᱟᱜ ᱠᱟᱹᱞᱤᱥᱤᱭᱟ ᱞᱮᱠᱟ, ᱢᱤᱫᱴᱮᱱ ᱢᱟᱱᱰᱮᱨ ᱞᱮᱠᱟ, ᱚᱠᱟᱴᱟᱜ ᱡᱤᱥᱩ ᱢᱟᱹᱥᱤ ᱟᱨ ᱟᱡ ᱵᱟᱵᱟ, ᱤᱥᱥᱚᱨ ᱵᱟᱵᱟ ᱟᱨ ᱫᱩᱛ ᱠᱚ ᱢᱤᱞᱟᱹᱣ ᱠᱟᱛᱮ ᱡᱚᱛᱚ ᱦᱚᱲ ᱛᱤᱨᱮᱠᱚ ᱥᱮᱨᱮᱧᱮᱫ ᱠᱟᱱ ᱛᱟᱦᱮᱸᱱ, ᱤᱥᱥᱚᱨ ᱠᱚ ᱥᱟᱨᱦᱟᱣ ᱤᱫᱤ ᱠᱟᱱ ᱛᱟᱦᱮᱸᱱ, ᱚᱱᱟ ᱫᱚ ᱢᱤᱫᱴᱮᱱ ᱢᱟᱱᱰᱮᱨ ᱞᱮᱠᱟ ᱛᱟᱦᱮᱸ ᱞᱮᱱᱟ᱾ ᱟᱨ ᱚᱱᱟ ᱢᱟᱱᱰᱮᱨ ᱨᱮᱫᱚ ᱱᱩᱭ ᱵᱤᱧ ᱚᱱᱟ ᱢᱟᱱᱰᱮᱨ ᱨᱮᱱ ᱥᱚᱸᱜᱮ ᱞᱟᱹᱲᱦᱟᱹᱭ ᱠᱟᱱ ᱛᱟᱦᱮᱸᱱᱟ᱾ ᱟᱨ ᱵᱚᱱ ᱧᱮᱞ ᱮᱫᱟ, ᱱᱩᱭ ᱵᱤᱧ ᱫᱚ ᱚᱱᱟ ᱢᱟᱱᱰᱮᱨ ᱨᱮᱱ ᱠᱚ ᱩᱯᱚᱨ ᱛᱮ ᱠᱟᱛᱷᱟ ᱠᱚ ᱨᱚᱲᱮᱫ ᱛᱟᱦᱮᱱᱟ ᱟᱨ ᱟᱡ ᱜᱮ ᱵᱚᱥ ᱥᱮ ᱫᱮᱠᱷᱟᱜ ᱠᱟᱱ ᱛᱟᱦᱮᱱᱟ, ᱟᱡ ᱜᱮ ᱨᱟᱠᱟᱵ ᱥᱟᱱᱟᱭᱮᱫᱮ ᱠᱟᱱ ᱛᱟᱦᱮᱱᱟ᱾ ᱵᱤᱪᱠᱚᱢ ᱩᱱᱤ ᱫᱚᱭ ᱜᱤᱰᱤ ᱧᱩᱨᱦᱟᱹ ᱦᱚᱪᱚᱭᱮᱱᱟ᱾ ᱱᱚᱰᱮ ᱢᱮᱱᱫᱟ, ᱢᱮᱱᱠᱷᱟᱱ ᱟᱢ ᱫᱚ ᱥᱚᱞ ᱛᱮᱢ ᱟᱬᱜᱚ ᱦᱚᱪᱚᱭᱮᱱᱟ ᱠᱷᱚᱨᱞᱚᱱ ᱨᱮᱭᱟᱜ ᱞᱟᱛᱟᱨ ᱩᱛᱟᱹᱨ ᱛᱮᱜᱮ᱾ ᱱᱩᱭ ᱵᱤᱧ ᱫᱚ ᱧᱮᱞ ᱫᱟᱵᱚᱱ ᱥᱮᱨᱢᱟ ᱨᱮᱭᱟᱜ ᱢᱟᱱᱰᱮᱨ ᱨᱮᱦᱚᱸᱭ ᱞᱟᱹᱲᱦᱟᱹᱭ ᱠᱟᱱ ᱛᱟᱦᱮᱱᱟ, ᱢᱮᱱᱠᱷᱟᱱ ᱵᱟᱭ ᱡᱤᱛᱟᱹᱣ ᱞᱮᱱᱛᱮ ᱜᱤᱰᱤ ᱧᱩᱨᱦᱟᱹ ᱦᱚᱪᱚᱭᱮᱱᱟ᱾ ᱟᱨ ᱱᱚᱰᱮ ᱵᱚᱱ ᱧᱮᱞ ᱮᱫᱟ, ᱜᱤᱰᱤ ᱧᱩᱨᱦᱟᱹᱭᱮᱱ ᱠᱷᱟᱡ ᱟᱫᱮᱱ ᱵᱟᱜᱽᱣᱟᱱ ᱨᱮᱦᱚᱸ ᱱᱩᱭ ᱵᱤᱧ ᱥᱮ ᱱᱩᱭ ᱫᱮᱵᱚᱞ ᱥᱚᱭᱛᱟᱱ ᱫᱚ ᱞᱟᱹᱲᱦᱟᱹᱭᱮ ᱮᱦᱚᱵ ᱠᱮᱫᱟ, ᱞᱟᱹᱲᱦᱟᱹᱭᱮ ᱮᱦᱚᱵ ᱠᱮᱫᱟ᱾ ᱱᱚᱰᱮ ᱵᱚᱱ ᱧᱮᱞ ᱞᱮᱠᱷᱟᱡ ᱡᱮᱱᱮᱥᱤᱥ ᱯᱩᱛᱷᱤ ᱵᱚᱱ ᱧᱮᱞ ᱞᱮᱠᱷᱟᱡ 3 ᱦᱟᱹᱴᱤᱧ ᱨᱮᱭᱟᱜ 6 ᱨᱮ ᱱᱚᱰᱮ ᱵᱚᱱ ᱧᱮᱞ ᱮᱫᱟ, ᱱᱩᱭ ᱫᱮᱵᱚᱞ ᱥᱚᱭᱛᱟᱱ ᱫᱚ ᱢᱤᱫᱴᱮᱱ ᱱᱩᱭ ᱚᱠᱚᱭᱴᱟᱜ ᱢᱟᱱᱰᱮᱨ ᱥᱮ ᱢᱤᱫᱴᱮᱡ ᱢᱟᱹᱭᱡᱩ ᱵᱚᱱ ᱢᱮᱛᱟᱭ, ᱦᱟᱣᱟ, ᱟᱵᱚᱨᱮᱱ ᱯᱟᱹᱦᱤᱞ ᱜᱚᱜᱚ, ᱩᱱᱤ ᱥᱚᱸᱜᱮ ᱞᱟᱹᱲᱦᱟᱹᱭ ᱮᱦᱚᱵ ᱠᱮᱫᱟ᱾ ᱪᱮᱫ ᱞᱮᱠᱟᱭ ᱞᱟᱹᱲᱦᱟᱹᱭ ᱮᱦᱚᱵ ᱠᱮᱫᱟ? ᱱᱚᱰᱮ ᱵᱚᱱ ᱧᱮᱞ ᱠᱟᱜ ᱡᱮᱱᱮᱥᱤᱥ ᱯᱩᱛᱷᱤ 3 ᱦᱟᱹᱴᱤᱧ ᱨᱮᱭᱟᱜ 6 ᱨᱮ ᱱᱚᱰᱮ ᱢᱮᱱᱫᱟ, ᱟᱫᱚ ᱱᱩᱭ ᱢᱟᱹᱭᱡᱩᱭ ᱧᱮᱞ ᱠᱮᱫᱟ, ᱧᱮᱞ ᱢᱮ, ᱫᱟᱨᱮ ᱫᱚ ᱡᱚᱢᱟᱜ ᱞᱟᱹᱜᱤᱫ ᱵᱷᱟᱹᱜᱤ ᱜᱮ ᱟᱨ ᱢᱮᱫ ᱞᱟᱹᱜᱤᱫ ᱦᱟᱹᱥ ᱜᱮ ᱟᱨ ᱫᱟᱨᱮ ᱫᱚ ᱟᱹᱠᱤᱞ ᱧᱟᱢ ᱞᱟᱹᱜᱤᱫ ᱥᱟᱥᱱᱟᱣᱟᱜ ᱜᱮ ᱠᱟᱱ, ᱩᱱᱤ ᱫᱚ ᱚᱱᱟ ᱫᱟᱨᱮ ᱨᱮᱭᱟᱜ ᱦᱟᱛᱟᱣ ᱠᱮᱫ ᱛᱮᱭᱮ ᱡᱚᱢ ᱠᱮᱫᱟ᱾ ᱱᱚᱰᱮ ᱵᱚᱱ ᱧᱮᱞ ᱮᱫᱟ, ᱛᱤᱨᱮ ᱦᱟᱣᱟ ᱟᱨ ᱟᱫᱟᱢ ᱛᱟᱹᱠᱤᱱ ᱩᱱᱠᱤᱱ ᱛᱤᱨᱮᱠᱤᱱ ᱟᱯᱟᱱ ᱟᱹᱯᱤᱱ ᱮᱱ, ᱟᱯᱟᱱ ᱟᱹᱯᱤᱱ ᱫᱟᱬᱟ ᱵᱟᱲᱟᱭ ᱠᱤᱱ ᱪᱟᱞᱟᱜ ᱠᱟᱱ ᱛᱟᱦᱮᱱ, ᱩᱱ ᱚᱠᱛᱮ ᱱᱩᱭ ᱵᱤᱧ ᱫᱚ ᱚᱱᱟ ᱵᱩᱜᱤ ᱵᱟᱹᱲᱤᱡ ᱫᱟᱨᱮ ᱨᱮᱭᱟᱜ ᱡᱚ, ᱚᱠᱟᱴᱟᱜ ᱡᱚᱢ ᱤᱥᱥᱚᱨ ᱵᱟᱭ ᱢᱟᱱᱟᱣ ᱠᱟᱜ ᱠᱤᱱ ᱛᱟᱦᱮᱱ, ᱚᱸᱰᱮ ᱡᱚᱢ ᱱᱚᱰᱮ ᱥᱮ ᱚᱱᱟ ᱡᱚ ᱫᱟᱨᱮ ᱴᱷᱮᱡ ᱱᱩᱭ ᱦᱟᱣᱟᱭ ᱦᱮᱡ ᱮᱱᱟ ᱟᱨ ᱱᱩᱭ ᱦᱟᱣᱟ ᱫᱚᱭ ᱵᱤᱰᱟᱹᱣ ᱦᱚᱪᱚᱭᱮᱱᱟ᱾ ᱱᱩᱭ ᱥᱟᱭᱛᱟᱱ ᱦᱟᱣᱟ ᱥᱚᱸᱜᱮ ᱞᱟᱹᱲᱦᱟᱹᱭᱮᱱᱟ᱾ ᱪᱮᱫ ᱞᱮᱠᱟᱭ ᱞᱟᱹᱲᱦᱟᱹᱭᱮᱱᱟ? ᱢᱚᱡᱽ ᱵᱷᱟᱥᱟ, ᱢᱚᱡᱽ ᱟᱲᱟᱝ ᱛᱮ, ᱟᱹᱰᱤ ᱫᱩᱞᱟᱹᱲ ᱟᱲᱟᱝ ᱛᱮ, ᱟᱹᱰᱤ ᱟᱹᱰᱤ ᱟᱥᱛᱮ ᱟᱨ ᱟᱹᱰᱤ ᱥᱤᱵᱤᱞ ᱥᱚᱲᱚᱢ ᱟᱲᱟᱝ ᱛᱮ ᱞᱟᱹᱲᱦᱟᱹᱭᱮᱱᱟ ᱱᱩᱭ ᱢᱟᱹᱭ ᱡᱤᱣᱤ ᱥᱚᱸᱜᱮ ᱵᱤᱪᱠᱚᱢ ᱱᱩᱭ ᱢᱟᱹᱭ ᱡᱤᱣᱤ ᱫᱚᱭ ᱦᱟᱨᱟᱣᱱᱟ ᱱᱚᱣᱟ ᱞᱟᱹᱲᱦᱟᱹᱭ ᱨᱮ᱾ ᱮᱱᱛᱮ ᱱᱩᱭ ᱢᱟᱹᱭ ᱡᱤᱣᱤ ᱫᱚ ᱤᱥᱚᱨᱟᱜ ᱠᱟᱛᱷᱟᱭ ᱦᱤᱲᱤᱧ ᱠᱮᱫᱟ᱾ ᱱᱚᱣᱟ ᱠᱚ ᱚᱠᱛᱮ ᱨᱮ ᱢᱟᱹᱭ ᱡᱤᱣᱤ ᱠᱚ ᱥᱟᱭᱛᱟᱱ ᱟᱯᱮᱭ ᱵᱷᱩᱞᱟᱹᱣ ᱫᱟᱲᱮᱭᱟᱯᱮᱭᱟ, ᱥᱮ ᱢᱟᱹᱭ ᱰᱮᱨ ᱠᱚ ᱥᱟᱭᱛᱟᱱ ᱟᱯᱮᱭ ᱵᱷᱩᱞᱟᱹᱣ ᱫᱟᱲᱮᱭᱟᱯᱮᱭᱟ᱾ ᱢᱟᱹᱭ ᱡᱤᱣᱤ ᱠᱚ ᱥᱟᱭᱛᱟᱱ ᱟᱯᱮ ᱵᱷᱩᱞᱟᱹᱣ ᱫᱟᱲᱮᱭᱟᱯᱮᱭᱟ᱾ ᱟᱫᱚ ᱚᱱᱟ ᱤᱭᱟᱹᱛᱮ ᱱᱚᱰᱮ ᱤᱥᱚᱨᱟᱜ ᱠᱟᱛᱷᱟ ᱫᱤᱥᱟᱹ ᱫᱚᱦᱚᱭ ᱡᱟᱹᱨᱩᱲ ᱛᱟᱵᱚᱱᱟ᱾ ᱱᱚᱰᱮ ᱵᱚᱱ ᱧᱮᱞ ᱮᱫᱟ ᱡᱮ ᱱᱩᱭ ᱢᱟᱹᱭ ᱡᱤᱣᱤ ᱦᱟᱣᱟ ᱫᱚ ᱚᱱᱟ ᱞᱟᱹᱲᱦᱟᱹᱭ ᱮ ᱦᱟᱨᱟᱣᱱᱟ᱾ ᱪᱮᱫᱟᱜ ᱮᱱᱛᱮ ᱤᱥᱚᱨᱟᱜ ᱠᱟᱛᱷᱟ ᱦᱤᱲᱤᱧ ᱠᱮᱫᱟ ᱛᱤᱨᱮ ᱥᱟᱭᱛᱟᱱ ᱩᱱᱤ ᱥᱚᱸᱜᱮ ᱞᱟᱹᱲᱦᱟᱹᱭ ᱠᱟᱱ ᱛᱟᱦᱮᱱ᱾ ᱛᱤᱨᱮ ᱮᱫᱮᱱ ᱵᱟᱜᱽᱣᱟᱱ ᱨᱮ ᱤᱥᱚᱨ ᱵᱟ ᱱᱩᱠᱤᱱ ᱟᱫᱟᱢ ᱦᱟᱣᱟ ᱛᱟᱹᱠᱤᱱᱮ ᱵᱮᱱᱟᱣ ᱞᱮᱫ ᱠᱤᱱ ᱥᱮ ᱥᱤᱨᱡᱟᱹᱣ ᱞᱮᱫ ᱠᱤᱱ ᱫᱟᱨᱮ ᱱᱟᱹᱲᱤ ᱠᱚ ᱧᱮᱞ ᱡᱚᱛᱚᱱ ᱞᱟᱹᱜᱤᱫ, ᱪᱮᱬᱮ ᱪᱤᱯᱨᱩᱫ ᱠᱚ ᱧᱮᱞ ᱡᱚᱛᱚᱱ ᱠᱚ ᱞᱟᱹᱜᱤᱫ, ᱟᱨ ᱫᱷᱟᱹᱨᱛᱤ ᱨᱮ ᱥᱮ ᱚᱱᱟ ᱮᱫᱮᱱ ᱵᱟᱜᱽᱣᱟᱱ ᱨᱮ ᱥᱟᱱᱟᱢ ᱡᱤᱱᱤᱥ ᱠᱚ ᱢᱮᱱᱟᱜ, ᱚᱱᱟ ᱠᱚ ᱧᱮᱞ ᱡᱚᱛᱚᱱ ᱞᱟᱹᱜᱤᱫ ᱵᱤᱪᱠᱚᱢ ᱚᱱᱟ ᱨᱮᱥᱯᱚᱱᱥᱤᱵᱤᱞᱤᱴᱤ ᱥᱮ ᱚᱱᱟ ᱫᱟᱭᱤᱛᱛᱚ ᱫᱚ ᱠᱤᱱ ᱦᱤᱲᱤᱧ ᱠᱮᱫᱟ᱾ ᱟᱨ ᱢᱤᱫ ᱫᱤᱱ ᱟᱯᱟᱱ ᱟᱹᱯᱤᱱ ᱠᱷᱩᱥᱤ ᱨᱟᱹᱥᱠᱟᱹ ᱧᱟᱢ ᱞᱟᱹᱜᱤᱫ ᱠᱤᱱ ᱦᱟᱱᱛᱮ ᱱᱟᱛᱮ ᱠᱤᱱ ᱟᱯᱟᱱ ᱟᱹᱯᱤᱱ ᱞᱮᱱᱟ᱾ ᱟᱨ ᱚᱱᱟ ᱤᱭᱟᱹᱛᱮ ᱥᱟᱭᱛᱟᱱ ᱚᱸᱰᱮ ᱞᱟᱹᱲᱦᱟᱹᱭ ᱥᱮ ᱚᱸᱰᱮ ᱩᱱᱠᱤᱱ ᱥᱚᱸᱜᱮ ᱞᱟᱹᱲᱦᱟᱹᱭ ᱠᱤᱱ ᱞᱟᱹᱜᱤᱫ ᱚᱸᱰᱮ ᱵᱚᱞᱚᱭᱮᱱᱟ ᱟᱨ ᱩᱱᱠᱤᱱᱮ ᱦᱟᱨᱟᱣ ᱠᱮᱫ ᱠᱤᱱᱟ᱾ ᱢᱟᱱᱰᱮᱨ ᱠᱚ ᱨᱮᱱ ᱢᱮᱢᱵᱟᱨᱥ ᱠᱚ ᱥᱮ ᱫᱩᱞᱟᱹᱲᱤᱭᱟᱹ ᱟᱸᱡᱚᱢ ᱠᱚ ᱥᱮ ᱜᱚᱜᱚ ᱠᱚ ᱥᱮ ᱢᱟᱹᱭ ᱡᱤᱣᱤ ᱠᱚ, ᱡᱤᱥᱩ ᱢᱟᱹᱥᱤ ᱟᱵᱚ ᱣᱟᱨᱱᱤᱝ ᱮ ᱮᱢᱟ ᱵᱚᱱ ᱠᱟᱱᱟ᱾ ᱪᱮᱫ ᱞᱮᱠᱟ ᱮᱫᱮᱱ ᱵᱟᱜᱽᱣᱟᱱ ᱨᱮ ᱤᱥᱚᱨ ᱵᱟ ᱱᱩᱠᱤᱱ ᱢᱟᱹᱭ ᱡᱤᱣᱤ ᱱᱩᱭ ᱟᱫᱟᱢ ᱟᱨ ᱦᱟᱣᱟ ᱛᱟᱹᱠᱤᱱ ᱣᱟᱨᱱᱤᱝ ᱮ ᱮᱢᱟᱜ ᱠᱤᱱ ᱛᱟᱦᱮᱱ ᱡᱮ ᱥᱚᱭᱛᱟᱱ ᱮ ᱦᱤᱡᱩᱜᱼᱟ, ᱟᱵᱮᱱ ᱨᱮᱱ ᱵᱟᱹᱭᱨᱤ ᱦᱤᱡᱩᱜᱼᱟ, ᱩᱱᱤ ᱟᱵᱮᱱ ᱥᱚᱸᱜᱮ ᱞᱟᱹᱲᱦᱟᱹᱭ ᱞᱟᱹᱜᱤᱫ ᱠᱩᱨᱩᱢᱩᱴᱩᱭᱟ, ᱟᱵᱮᱱ ᱱᱚᱥᱴᱚ ᱵᱮᱱ ᱞᱟᱹᱜᱤᱫ ᱠᱩᱨᱩᱢᱩᱴᱩᱭᱟ, ᱚᱱᱟᱛᱮ ᱥᱟᱵᱫᱷᱟᱱ ᱛᱟᱦᱮᱱ ᱵᱮᱱ᱾ ᱚᱱᱟ ᱠᱟᱛᱷᱟ ᱠᱤᱱ ᱫᱚᱦᱚ ᱞᱮᱠᱷᱟᱡ, ᱱᱩᱭ ᱢᱟᱹᱭ ᱡᱤᱣᱤ ᱫᱚᱦᱚ ᱞᱮᱠᱷᱟᱡ, ᱩᱱᱠᱤᱱ ᱫᱚ ᱵᱟᱹᱠᱤᱱ ᱦᱟᱨᱟᱣ ᱠᱚᱜᱼᱟ᱾ ᱛᱮᱦᱮᱧ ᱡᱟᱦᱟᱸ ᱞᱮᱠᱟᱱᱟᱜ ᱞᱟᱹᱲᱦᱟᱹᱭ ᱨᱮᱜᱮ ᱥᱟᱭᱛᱟᱱ ᱟᱵᱚ ᱥᱚᱸᱜᱮ ᱞᱟᱹᱲᱦᱟᱹᱭ, ᱢᱚᱡᱽ ᱥᱤᱵᱤᱞ ᱥᱚᱲᱚᱢ ᱠᱟᱛᱷᱟ ᱛᱮ ᱞᱟᱹᱲᱦᱟᱹᱭ ᱨᱮᱦᱚᱸ, ᱵᱟᱹᱲᱤᱡ ᱜᱟᱛᱮ ᱠᱚ ᱥᱚᱸᱜᱮ ᱞᱟᱹᱲᱦᱟᱹᱭ ᱨᱮᱦᱚᱸ, ᱵᱟᱹᱲᱤᱡ ᱡᱚᱢ ᱧᱩ ᱠᱚ ᱥᱚᱸᱜᱮ ᱛᱮ ᱞᱟᱹᱲᱦᱟᱹᱭ ᱨᱮᱦᱚᱸ, ᱡᱮ ᱤᱥᱚᱨᱟᱜ ᱠᱟᱛᱷᱟ ᱵᱚᱱ ᱫᱤᱥᱟᱹ ᱞᱮᱠᱷᱟᱡ ᱵᱟᱵᱚᱱ ᱦᱟᱨᱟᱣ ᱦᱚᱪᱚᱜᱼᱟ᱾ ᱛᱮᱥᱟᱨᱟᱜ ᱵᱚᱱ ᱧᱮᱞᱟ, ᱢᱟᱹᱭ ᱡᱤᱣᱤ ᱡᱮᱥᱟᱭᱟ ᱯᱩᱛᱷᱤ ᱵᱚᱱ ᱧᱮᱞ ᱞᱮᱠᱷᱟᱡ, ᱡᱳᱥᱩᱣᱟ ᱯᱩᱛᱷᱤ ᱵᱚᱱ ᱧᱮᱞ ᱞᱮᱠᱷᱟᱡ, ᱱᱚᱰᱮ ᱵᱚᱱ ᱧᱮᱞᱟ, 2 ᱦᱟᱹᱴᱤᱧ ᱨᱮᱭᱟᱜ ᱵᱚᱱ ᱧᱮᱞ ᱞᱮᱠᱷᱟᱡ, 2 ᱠᱷᱚᱡ 9, ᱱᱚᱰᱮ ᱵᱚᱱ ᱧᱮᱞᱟ, ᱥᱟᱭᱛᱟᱱ ᱱᱩᱭ ᱢᱟᱹᱭ ᱡᱤᱣᱤ ᱨᱟᱦᱟᱵ ᱱᱩᱭ ᱥᱚᱸᱜᱮ ᱞᱟᱹᱲᱦᱟᱹᱭ ᱠᱟᱱ ᱛᱟᱦᱮᱱᱟ᱾ ᱚᱠᱟᱴᱟᱜ ᱞᱟᱴ ᱜᱷᱟᱹᱴᱤ ᱠᱟᱹᱢᱤ ᱨᱮ ᱟᱹᱭᱩᱨ ᱫᱤ ᱛᱟᱦᱮᱱᱟ, ᱞᱟᱴ ᱜᱷᱟᱹᱴᱤ ᱥᱚᱸᱜᱮ ᱞᱟᱹᱲᱦᱟᱹᱭ ᱛᱮ ᱞᱟᱹᱲᱦᱟᱹᱭ ᱫᱤ ᱠᱟᱱ ᱛᱟᱦᱮᱱᱟ᱾ ᱵᱤᱪᱩᱱᱩ ᱢᱟᱭ ᱡᱤᱣᱤ᱾ ᱛᱮ ᱡᱤᱥᱩ ᱛᱤᱨᱮ ᱤᱥᱚᱨ ᱵᱟᱵᱟ ᱵᱤᱥᱚᱭ ᱵᱟᱰᱟᱭ ᱠᱮᱫ, ᱛᱤᱨᱮ ᱤᱥᱨᱟᱭᱮᱞ ᱠᱚᱨᱮᱱ ᱤᱥᱚᱨ ᱵᱤᱥᱚᱭ ᱵᱟᱰᱟᱭ ᱠᱮᱫ, ᱢᱮᱱᱫᱟᱭ ᱡᱮ ᱯᱨᱚᱵᱷᱩ ᱫᱚ ᱢᱤᱥᱚᱨ ᱠᱷᱚᱱ, ᱪᱮᱫ ᱞᱮᱠᱟ ᱯᱨᱚᱵᱷᱩ ᱫᱚ ᱢᱤᱥᱚᱨ ᱠᱷᱚᱱ ᱯᱮ ᱩᱰᱩᱠ ᱮᱱ ᱨᱮ ᱟᱨᱟᱜ ᱡᱟᱞᱟᱯᱩᱨᱤ ᱨᱮᱭᱟᱜ ᱫᱟᱜ ᱟᱯᱮ ᱥᱟᱢᱟᱝ ᱨᱮ ᱟᱸᱡᱮᱫ ᱦᱚᱪᱚ ᱞᱮᱫ, ᱟᱨ ᱡᱚᱨᱫᱟᱱ ᱯᱟᱨᱚᱢ ᱨᱮ ᱵᱟᱨᱭᱟ ᱨᱟᱡᱟ ᱥᱤᱭᱳᱱ ᱟᱨ ᱚᱜᱟᱯᱮ ᱩᱱᱠᱤᱱ ᱪᱮᱫ ᱞᱮᱠᱟ ᱩᱱᱠᱤᱱᱮ ᱢᱟᱨᱟᱣ ᱠᱮᱫ ᱠᱤᱱ, ᱚᱱᱟ ᱠᱚ ᱦᱟᱦᱟᱲᱟ ᱠᱟᱹᱢᱤ, ᱚᱱᱟ ᱠᱚ ᱫᱟᱲᱮ ᱧᱮᱞ ᱠᱟᱛᱮ ᱱᱩᱭ ᱢᱟᱹᱭ ᱡᱤᱣᱤ ᱫᱚ ᱢᱚᱱᱮ ᱯᱚᱨᱤᱵᱚᱨᱛᱚᱱ ᱮᱱᱟ᱾ ᱦᱮᱸ, ᱢᱤᱫ ᱚᱠᱛᱮ ᱥᱟᱭᱛᱟᱱ ᱩᱱᱤ ᱥᱚᱸᱜᱮ ᱞᱟᱹᱲᱦᱟᱹᱭ ᱠᱟᱱ ᱛᱟᱦᱮᱱᱟ᱾ ᱢᱤᱫ ᱚᱠᱛᱮ ᱩᱱᱤ ᱥᱟᱭᱛᱟᱱ ᱞᱟᱴ ᱜᱷᱟᱹᱴᱤ ᱥᱮᱫ ᱛᱮ ᱞᱟᱹᱲᱦᱟᱹᱭ ᱠᱟᱱ ᱛᱟᱦᱮᱱᱟ ᱟᱨ ᱩᱱᱤ ᱢᱟᱹᱭ ᱡᱤᱣᱤ ᱱᱚᱥᱴᱚ ᱞᱟᱹᱜᱤᱫ ᱮ ᱜᱚᱴᱟᱭᱮᱫ ᱛᱟᱦᱮᱱᱟ᱾ ᱵᱤᱪᱠᱚᱢ ᱩᱱᱤ ᱢᱟᱹᱭ ᱡᱤᱣᱤ ᱵᱟᱭ ᱱᱚᱥᱴᱚ ᱫᱟᱲᱮᱭᱟᱫᱮᱭᱟ᱾ ᱮᱱᱛᱮ ᱩᱱᱤ ᱢᱟᱹᱭ ᱡᱤᱣᱤ ᱛᱤᱨᱮ ᱤᱥᱚᱨ ᱵᱟᱵᱟ ᱵᱤᱥᱚᱭ ᱵᱟᱰᱟᱭ ᱠᱮᱫ, ᱛᱤᱨᱮ ᱥᱟᱹᱨᱤ ᱵᱟᱧᱪᱟᱣ ᱵᱤᱥᱚᱭ ᱵᱟᱰᱟᱭ ᱠᱮᱫ, ᱛᱤᱨᱮ ᱢᱟᱨᱟᱝ ᱤᱥᱚᱨ ᱵᱤᱥᱚᱭ ᱵᱟᱰᱟᱭ ᱠᱮᱫ, ᱛᱤᱱᱟᱹᱜ ᱫᱟᱲᱮ ᱤᱥᱚᱨ ᱠᱟᱱᱟᱭ ᱢᱮᱱᱛᱮ, ᱛᱤᱱᱟᱹᱜ ᱦᱟᱦᱟᱲᱟ ᱤᱥᱚᱨ ᱠᱟᱱᱟᱭ ᱢᱮᱱᱛᱮ, ᱛᱤᱱᱟᱹᱜ ᱛᱟᱠᱟᱣ ᱫᱟᱱᱟ ᱤᱥᱚᱨ ᱠᱟᱱᱟᱭ ᱢᱮᱱᱛᱮ, ᱛᱚ ᱩᱱᱨᱮ ᱟᱡ ᱯᱚᱨᱤᱵᱚᱨᱛᱚᱱ ᱮᱱᱟ, ᱵᱚᱫᱚᱞ ᱨᱩᱣᱟᱹᱲ ᱮᱱᱟᱭ ᱟᱨ ᱡᱤᱥᱩ ᱢᱟᱹᱥᱤ ᱥᱮᱫ ᱦᱮᱡ ᱮᱱᱟ᱾ ᱟᱭᱟᱜ ᱵᱟᱹᱲᱤᱡ ᱠᱟᱹᱢᱤ ᱠᱚ ᱚᱠᱟᱴᱟᱜ ᱯᱟᱨᱚᱢᱟ ᱫᱚᱭ ᱯᱟᱨᱚᱢ ᱪᱟᱞᱟᱣ ᱫᱚᱭ ᱵᱟᱹᱜᱤ ᱜᱤᱰᱤ ᱠᱮᱫᱟ ᱟᱨ ᱡᱤᱥᱩ ᱢᱟᱹᱥᱤ ᱴᱷᱮᱱ ᱦᱮᱡ ᱮᱱᱟ᱾ ᱡᱤᱥᱩ ᱢᱟᱹᱥᱤᱭᱟᱜ ᱠᱟᱛᱷᱟᱭ ᱟᱸᱡᱚᱢ ᱠᱮᱫᱟ᱾ ᱡᱤᱥᱩ ᱢᱟᱹᱥᱤᱭᱟᱜ ᱠᱟᱛᱷᱟᱭ ᱟᱸᱡᱚᱢ ᱠᱮᱫᱟ᱾ ᱟᱨ ᱩᱱᱤ ᱵᱚᱱ ᱧᱮᱞᱮ ᱠᱟᱱᱟ, ᱩᱱᱤ ᱢᱟᱹᱭ ᱡᱤᱣᱤ ᱫᱚᱭ ᱢᱩᱪᱟᱹᱫ ᱨᱮ ᱛᱤᱨᱮ ᱤᱥᱨᱟᱭᱮᱞ ᱠᱚᱠᱚ ᱦᱤᱡᱩᱜ ᱠᱟᱱ ᱡᱚᱥᱩᱣᱟ ᱥᱚᱸᱜᱮ, ᱚᱱᱟ ᱛᱤᱨᱮ ᱡᱮᱨᱤᱠᱳ ᱫᱤᱥᱚᱢ ᱠᱚ ᱱᱚᱥᱴᱚ ᱠᱮᱫ, ᱚᱱᱛᱮ ᱮᱠᱮᱱ ᱩᱱᱤ ᱢᱟᱹᱭ ᱡᱤᱣᱤ ᱨᱟᱦᱟᱵ ᱟᱨ ᱟᱡᱨᱮᱱ ᱜᱷᱟᱨᱚᱸᱡᱽ ᱨᱮᱱ ᱠᱚ ᱵᱟᱧᱪᱟᱣ ᱮᱱᱟ, ᱚᱠᱚᱭ ᱩᱱᱤᱭᱟᱜ ᱠᱟᱛᱷᱟ ᱠᱚ ᱟᱸᱡᱚᱢ ᱠᱮᱫ᱾ ᱟᱨ ᱵᱚᱱ ᱧᱮᱞ ᱞᱮᱠᱷᱟᱱ ᱱᱩᱭ ᱢᱟᱹᱭ ᱡᱤᱣᱤ, ᱟᱨ ᱢᱤᱫᱴᱮᱡ ᱢᱟᱹᱭ ᱡᱤᱣᱤ ᱵᱚᱱ ᱧᱮᱞᱮ, ᱡᱚᱦᱚᱱ ᱯᱩᱛᱷᱤ 8 ᱨᱮᱭᱟᱜ ᱵᱚᱱ ᱧᱮᱞ ᱞᱮᱠᱷᱟᱱ 4 ᱠᱷᱚᱱ 5, ᱱᱚᱰᱮ ᱢᱮᱱᱫᱟ, ᱢᱤᱫᱴᱮᱡ ᱢᱟᱹᱭ ᱡᱤᱣᱤ ᱚᱠᱚᱭᱴᱟᱜ ᱞᱟᱴ ᱜᱷᱟᱹᱴᱤ ᱧᱟᱢ ᱞᱮᱱ, ᱱᱩᱭ ᱦᱚᱸ ᱱᱩᱠᱩ ᱥᱚᱥᱛᱚᱨ ᱵᱟᱰᱟᱭ ᱠᱚ ᱛᱮ ᱱᱩᱭ ᱠᱚ ᱱᱚᱥᱴᱚ ᱠᱚ ᱜᱚᱴᱟᱭᱮᱫ ᱛᱟᱦᱮᱱᱟ, ᱫᱷᱤᱨᱤ ᱛᱮ ᱛᱤᱧ ᱜᱚᱡ ᱠᱚ ᱜᱚᱴᱟᱭᱮᱫ ᱛᱟᱦᱮᱱᱟ᱾ ᱱᱚᱰᱮ ᱵᱚᱱ ᱧᱮᱞ ᱮᱫᱟ, ᱥᱟᱭᱛᱟᱱ ᱫᱚ ᱱᱩᱭ ᱢᱟᱹᱭ ᱡᱤᱣᱤ ᱥᱚᱸᱜᱮ ᱞᱟᱹᱲᱦᱟᱹᱭ ᱠᱟᱱ ᱛᱟᱦᱮᱱᱟ᱾ ᱱᱩᱭ ᱥᱟᱭᱛᱟᱱ ᱫᱚ ᱱᱩᱠᱩ ᱥᱚᱥᱛᱚᱨ ᱵᱟᱰᱟᱭ ᱠᱚᱭ ᱟᱹᱭᱩᱨᱮᱫ ᱠᱚ, ᱥᱚᱥᱛᱚᱨ ᱵᱟᱰᱟᱭ ᱠᱚ ᱥᱮ ᱟᱹᱭᱩᱨ ᱠᱚᱭ ᱵᱮᱣᱦᱟᱨᱮᱫ ᱠᱚ ᱠᱟᱱ ᱛᱟᱦᱮᱱᱟ ᱱᱩᱭ ᱢᱟᱹᱭ ᱡᱤᱣᱤ ᱥᱚᱸᱜᱮ ᱞᱟᱹᱲᱦᱟᱹᱭ ᱞᱟᱹᱜᱤᱫ, ᱱᱩᱭ ᱢᱟᱹᱭ ᱡᱤᱣᱤ ᱱᱚᱥᱴᱚᱭ ᱞᱟᱹᱜᱤᱫ᱾ ᱵᱤᱪᱠᱚᱢ ᱱᱚᱰᱮ ᱡᱤᱥᱩ ᱢᱟᱹᱥᱤ ᱛᱮ ᱱᱩᱭ ᱵᱟᱧᱪᱟᱣ ᱠᱮᱫᱮᱭᱟ᱾ ᱛᱤᱨᱮ ᱱᱩᱭ ᱢᱟᱹᱭ ᱡᱤᱣᱤ ᱡᱤᱥᱩ ᱢᱟᱹᱥᱤ ᱴᱷᱮᱱ ᱠᱚ ᱟᱹᱜᱩ ᱠᱮᱫᱮ, ᱢᱮᱱᱠᱷᱟᱱ ᱡᱤᱥᱩ ᱢᱟᱹᱥᱤ ᱛᱮ ᱵᱟᱧᱪᱟᱣ ᱠᱮᱫᱮᱭᱟ ᱟᱨ ᱢᱮᱛᱟᱫᱮᱭᱟ, "ᱫᱩ ᱪᱟᱞᱟᱜ ᱢᱮ, ᱱᱤᱛ ᱠᱷᱚᱱ ᱟᱞᱚᱢ ᱠᱟᱹᱭᱟ᱾" ᱥᱟᱭᱛᱟᱱ ᱥᱚᱥᱛᱚᱨ ᱵᱟᱰᱟᱭ ᱠᱚ ᱦᱚᱸᱭ ᱛᱮᱦᱮᱧ ᱟᱵᱚ ᱱᱚᱥᱴᱚ ᱵᱚᱱ ᱞᱟᱹᱜᱤᱫ ᱱᱚᱣᱟ ᱫᱷᱟᱹᱨᱛᱤ ᱨᱮ ᱫᱚᱦᱚ ᱠᱟᱜ ᱠᱚᱣᱟ ᱟᱨ ᱟᱹᱭᱩᱨᱮᱫ ᱠᱚᱣᱟ᱾ ᱢᱮᱱᱠᱷᱟᱱ ᱫᱩᱞᱟᱹᱲᱤ ᱟᱸᱡᱚᱢ ᱠᱚ, ᱫᱮᱞᱟ ᱟᱵᱚᱨᱮᱱ ᱥᱚᱥᱛᱚᱨ ᱵᱟᱰᱟᱭ ᱠᱚ ᱵᱟᱪᱷᱟᱣ ᱠᱚ, ᱚᱠᱟ ᱞᱮᱠᱟᱱ ᱥᱚᱥᱛᱚᱨ ᱵᱟᱰᱟᱭ ᱠᱚ ᱟᱹᱭᱩᱨ ᱠᱚ ᱤᱥᱚᱨ ᱠᱚ ᱵᱟᱰᱟᱭ ᱠᱮᱫᱮᱭᱟ, ᱚᱠᱟ ᱞᱮᱠᱟᱱ ᱥᱚᱥᱛᱚᱨ ᱵᱟᱰᱟᱭ ᱠᱚ ᱟᱹᱭᱩᱨ ᱠᱚ ᱤᱥᱚᱨᱟᱜ ᱦᱩᱠᱩᱢ ᱠᱚ ᱫᱚᱦᱚᱭᱮᱫᱟ, ᱩᱱᱠᱩ ᱵᱚᱱ ᱯᱟᱸᱡᱟ ᱠᱚᱢᱟ᱾ ᱮᱱᱛᱮ ᱩᱱᱠᱩ ᱜᱮ ᱟᱵᱚ ᱫᱷᱚᱨᱚᱢ ᱡᱤᱭᱚᱱ ᱠᱚ ᱮᱢᱟ ᱵᱚᱱᱟ, ᱩᱱᱠᱩ ᱜᱮ ᱟᱵᱚ ᱥᱮᱨᱢᱟ ᱡᱤᱭᱚᱱ, ᱥᱮᱨᱢᱟ ᱰᱟᱦᱟᱨ ᱠᱚ ᱩᱫᱩᱜ ᱟᱵᱚᱱᱟ᱾ ᱞᱟᱦᱟ ᱥᱮᱫ ᱵᱚᱱ ᱧᱮᱞ ᱞᱮᱠᱷᱟᱱ ᱟᱨ ᱢᱤᱫᱴᱮᱡ ᱱᱩᱭ ᱵᱚᱱ ᱧᱮᱞᱟ, ᱟᱨ ᱢᱤᱫᱴᱮᱡ ᱢᱟᱹᱭᱡᱤ ᱵᱚᱱ ᱧᱮᱞ ᱞᱮᱠᱷᱟᱱ ᱞᱩᱠ ᱦᱟᱹᱴᱤᱧ 8 ᱨᱮᱭᱟᱜ 8:43 ᱠᱷᱚᱱ 40, ᱱᱚᱰᱮ ᱵᱚᱱ ᱧᱮᱞᱟ, ᱱᱩᱭ ᱢᱟᱹᱭᱡᱤ ᱵᱚᱱ ᱧᱮᱞᱮᱭᱟ, ᱱᱩᱭ ᱫᱚ 12 ᱵᱚᱪᱷᱚᱨ ᱨᱩᱣᱟᱹ ᱦᱟᱹᱥᱩ ᱢᱟᱭᱟᱢᱚᱜ ᱠᱟᱱ ᱛᱟᱦᱮᱱᱟᱭ ᱟᱨ ᱛᱟᱲᱟᱢ ᱵᱟᱭ ᱫᱟᱲᱮᱭᱟᱜ, ᱜᱷᱟᱣ ᱛᱷᱩᱵᱟᱹ᱾ 12 ᱵᱚᱪᱷᱚᱨ ᱨᱟᱱᱚᱜ ᱠᱟᱱ ᱛᱟᱦᱮᱱᱟᱭ, ᱵᱤᱠᱚᱢ ᱵᱟᱭ ᱵᱩᱜᱤ, ᱵᱤᱠᱚᱢ ᱵᱟᱹᱲᱛᱤᱜ ᱠᱟᱱ ᱛᱟᱦᱮᱱᱟ᱾ ᱛᱤᱨᱮ ᱡᱤᱥᱩ ᱢᱟᱹᱥᱤ ᱵᱤᱥᱚᱭ ᱵᱟᱰᱟᱭ ᱠᱮᱫ, ᱚᱱᱟ ᱡᱮᱨᱩᱥᱟᱞᱮᱢ ᱨᱮ ᱦᱤᱡᱩᱜ ᱠᱟᱱ ᱛᱟᱦᱮᱱ ᱡᱤᱥᱩ ᱢᱟᱹᱥᱤ, ᱚᱸᱰᱮ ᱦᱮᱡ ᱮᱱᱟ ᱟᱨ ᱡᱤᱥᱩ ᱢᱟᱹᱥᱤᱭᱟᱜ ᱠᱤᱪᱨᱤᱡ ᱡᱚᱴᱮᱫ ᱠᱮᱫᱟ ᱵᱤᱥᱣᱟᱥ ᱛᱮ, ᱟᱨᱮ ᱵᱩᱜᱤᱱᱟ᱾ ᱥᱟᱭᱛᱟᱱ ᱱᱩᱭ ᱢᱟᱹᱭᱡᱤ ᱥᱚᱸᱜᱮ ᱞᱟᱹᱲᱦᱟᱹᱭ ᱠᱟᱱ ᱛᱟᱦᱮᱱᱟ, ᱫᱩᱠ ᱥᱚᱸᱜᱮ ᱫᱩᱠ ᱮᱢᱟᱭ ᱠᱟᱱ ᱛᱟᱦᱮᱱᱟ᱾ ᱵᱤᱪᱠᱚᱢ ᱱᱩᱭ ᱢᱟᱹᱭᱡᱤ ᱛᱤᱨᱮ ᱡᱤᱥᱩ ᱢᱟᱹᱥᱤ ᱴᱷᱮᱱ ᱦᱮᱡ ᱮᱱ, ᱩᱱᱤᱭ ᱵᱩᱜᱤᱱᱟ᱾ ᱛᱮᱦᱮᱧ ᱢᱟᱱᱰᱮᱨ ᱠᱚ, ᱛᱤᱨᱮ ᱟᱢ ᱫᱩᱠ ᱮᱢ ᱧᱟᱢ ᱮᱫᱟ, ᱥᱮ ᱜᱷᱟᱨᱚᱸᱡᱽ ᱨᱮᱱ ᱠᱚ, ᱥᱮ ᱛᱤᱱᱟᱹᱜ ᱟᱸᱡᱚᱢ ᱠᱚ ᱫᱩᱠ ᱮᱢ ᱧᱟᱢ ᱮᱫᱟ, ᱡᱟᱦᱟᱱ ᱠᱚᱥᱴᱚ ᱦᱟᱨᱚᱱ, ᱡᱤᱥᱩ ᱢᱟᱹᱥᱤ ᱴᱷᱮᱱ ᱦᱤᱡᱩᱜ ᱢᱮ, ᱩᱱᱤᱜᱮ ᱟᱢᱮ ᱵᱩᱜᱤ ᱢᱮᱭᱟ᱾ ᱟᱨᱚ ᱵᱚᱱ ᱧᱮᱞ ᱞᱮᱠᱷᱟᱡ, ᱛᱮᱦᱮᱧ ᱜᱷᱟᱨᱚᱸᱡᱽ ᱨᱮᱦᱚᱸ ᱥᱟᱭᱛᱟᱱᱮ ᱞᱟᱹᱲᱦᱟᱹᱭ ᱠᱟᱱᱟ᱾ ᱜᱷᱟᱨᱚᱸᱡᱽ ᱨᱮ ᱞᱟᱹᱲᱦᱟᱹᱭ, ᱡᱷᱚᱜᱽᱲᱟ, ᱵᱟᱹᱲᱤᱡ ᱠᱟᱹᱢᱤ, ᱱᱤᱡᱮᱨ ᱥᱟᱱᱟ, ᱦᱩᱠᱩᱢ ᱵᱮᱵᱟᱛᱟᱣ ᱠᱚᱭ ᱟᱹᱜᱩᱭᱮᱫᱟ᱾ ᱚᱱᱟ ᱠᱚ ᱥᱚᱸᱜᱮ ᱥᱟᱭᱛᱟᱱᱮ ᱞᱟᱹᱲᱦᱟᱹᱭ ᱠᱟᱱᱟ ᱜᱷᱟᱨᱚᱸᱡᱽ ᱨᱮᱱ ᱠᱚ ᱛᱩᱞᱩᱡ᱾ ᱵᱤᱪᱠᱚᱢ ᱛᱤᱨᱮ ᱡᱤᱥᱩ ᱢᱟᱹᱥᱤᱭᱟᱜ ᱠᱟᱛᱷᱟᱢ ᱟᱸᱡᱚᱢ ᱞᱮᱠᱷᱟᱡ, ᱫᱮᱞᱟ ᱡᱤᱥᱩ ᱢᱟᱹᱥᱤ ᱴᱷᱮᱱ ᱵᱚᱱ ᱨᱩᱣᱟᱹᱲ ᱦᱤᱡᱩᱜ ᱢᱟ᱾ ᱜᱷᱟᱨᱚᱸᱡᱽ ᱡᱩᱫᱤ ᱢᱚᱡᱽ ᱮᱢ ᱵᱮᱱᱟᱣ ᱥᱟᱱᱟᱭᱮᱫ ᱢᱮ ᱠᱷᱟᱡ, ᱡᱤᱥᱩ ᱢᱟᱹᱥᱤ ᱴᱷᱮᱱ ᱨᱩᱣᱟᱹᱲ ᱦᱤᱡᱩᱜ ᱢᱮ ᱟᱨ ᱡᱟᱹᱨᱩᱲ ᱜᱮ ᱡᱤᱥᱩ ᱢᱟᱹᱥᱤ ᱟᱢᱮ ᱵᱟᱧᱪᱟᱣ ᱢᱮᱭᱟ᱾ ᱛᱮᱦᱮᱧ ᱥᱟᱭᱛᱟᱱ ᱟᱵᱚ ᱤᱱᱰᱤᱵᱷᱤᱡᱩᱣᱟᱞ, ᱢᱤᱢᱤᱫ ᱦᱚᱲ ᱠᱚ ᱥᱚᱸᱜᱮ ᱞᱟᱹᱲᱦᱟᱹᱭ ᱠᱟᱱᱟ, ᱢᱤᱢᱤᱫ ᱦᱚᱲ ᱠᱚ ᱥᱚᱸᱜᱮ ᱡᱷᱚᱜᱽᱲᱟᱜ ᱠᱟᱱᱟ, ᱢᱤᱢᱤᱫ ᱦᱚᱲ ᱠᱚ ᱱᱚᱥᱴᱚ ᱵᱚᱱ ᱞᱟᱹᱜᱤᱫ ᱜᱚᱴᱟᱭᱮᱫᱟ, ᱢᱤᱢᱤᱫ ᱦᱚᱲ ᱠᱚ ᱱᱚᱥᱴᱚ ᱵᱚᱱ ᱞᱟᱹᱜᱤᱫ ᱜᱚᱴᱟᱭᱮᱫᱟ᱾ ᱢᱮᱱᱠᱷᱟᱱ ᱛᱮᱦᱮᱧ ᱡᱩᱫᱤ ᱟᱢ ᱵᱟᱧᱪᱟᱣ ᱥᱟᱱᱟᱭᱮᱫ ᱢᱮ ᱠᱷᱟᱡ, ᱟᱢ ᱚᱱᱟ ᱞᱟᱹᱲᱦᱟᱹᱭ ᱨᱮ ᱡᱤᱛᱟᱹᱣ ᱥᱟᱱᱟᱭᱮᱫ ᱢᱮ ᱠᱷᱟᱡ, ᱡᱤᱥᱩ ᱢᱟᱹᱥᱤ ᱴᱷᱮᱱ ᱦᱤᱡᱩᱜ ᱢᱮ, ᱡᱤᱥᱩ ᱢᱟᱹᱥᱤ ᱦᱟᱛᱤᱭᱟᱨ ᱥᱟᱵ ᱢᱮ, ᱚᱠᱟᱴᱟᱜ ᱫᱚ ᱵᱟᱭᱵᱮᱞ ᱯᱩᱛᱷᱤ ᱠᱟᱱ, ᱟᱨ ᱡᱤᱥᱩ ᱢᱟᱹᱥᱤ ᱴᱷᱮᱱ ᱦᱤᱡᱩᱜ ᱢᱮ, ᱟᱨ ᱡᱤᱥᱩ ᱢᱟᱹᱥᱤ ᱦᱚᱦᱚᱣᱟᱭ ᱢᱮ, ᱟᱨ ᱡᱟᱹᱨᱩᱲ ᱜᱮᱢ ᱡᱤᱛᱟᱹᱜᱼᱟ᱾ ᱡᱤᱥᱩ ᱢᱟᱹᱥᱤ ᱪᱮᱫ ᱞᱮᱠᱟ ᱥᱟᱭᱛᱟᱱ ᱥᱚᱸᱜᱮ ᱞᱟᱹᱲᱦᱟᱹᱭ ᱞᱮᱱ ᱨᱮ, ᱢᱟᱛᱷᱟᱭ ᱯᱩᱛᱷᱤ 4 ᱦᱟᱹᱴᱤᱧ ᱨᱮᱵᱚᱱ ᱧᱮᱞ ᱞᱮᱠᱷᱟᱡ, ᱡᱤᱥᱩ ᱢᱟᱹᱥᱤ ᱛᱤᱨᱮ ᱱᱚᱣᱟ ᱥᱚᱥᱛᱚᱨ ᱯᱩᱛᱷᱤ ᱵᱮᱵᱚᱦᱟᱨ ᱠᱮᱫ, ᱩᱱᱤ ᱡᱤᱛᱟᱹᱣ ᱮᱱᱟ᱾ ᱢᱩᱪᱟᱹᱫ ᱚᱠᱛᱮ ᱨᱮ, ᱢᱩᱪᱟᱹᱫ ᱠᱟᱹᱞᱤᱥᱤᱭᱟᱹ, ᱚᱠᱚᱭ ᱠᱟᱹᱞᱤᱥᱤᱭᱟ, ᱚᱠᱚᱭ ᱢᱟᱱ ᱰᱷᱮᱨ ᱤᱥᱚᱨᱟᱜ ᱦᱩᱠᱩᱢᱮ ᱫᱚᱦᱚᱭᱮᱫ ᱠᱟᱱ ᱟᱨ ᱤᱥᱚᱨᱟᱜ ᱜᱚᱦᱚᱭ ᱫᱚᱦᱚᱭᱮᱫ ᱠᱟᱱ, ᱚᱱᱠᱟᱱ ᱠᱚ ᱥᱚᱸᱜᱮ ᱢᱟᱨᱟᱝ ᱵᱤᱧ ᱫᱤᱭᱟᱹᱵᱚᱞ ᱥᱚᱭᱛᱟᱱ ᱫᱚᱭ ᱞᱟᱹᱲᱦᱟᱹᱭ ᱠᱟᱱᱟ᱾ ᱟᱨ ᱚᱠᱚᱭ ᱤᱥᱚᱨᱟᱜ ᱦᱩᱠᱩᱢ ᱨᱮ ᱪᱟᱞᱟᱜ ᱠᱟᱱ, ᱚᱠᱚᱭ ᱤᱥᱚᱨᱮ ᱯᱟᱸᱡᱟᱭᱮᱫᱮ ᱠᱟᱱ, ᱚᱱᱠᱟᱱ ᱠᱚ ᱥᱚᱸᱜᱮ ᱱᱩᱭ ᱢᱟᱨᱟᱝ ᱵᱤᱧ ᱫᱤᱭᱟᱹᱵᱚᱞ ᱥᱚᱭᱛᱟᱱᱮ ᱞᱟᱹᱲᱦᱟᱹᱭ ᱠᱟᱱᱟ᱾ ᱛᱮᱦᱮᱧ ᱪᱮᱫ ᱥᱚᱭᱛᱟᱱ ᱟᱢ ᱥᱚᱸᱜᱮ ᱞᱟᱹᱲᱦᱟᱹᱭ ᱠᱟᱱᱟ? ᱡᱩᱫᱤ ᱞᱟᱹᱲᱦᱟᱹᱭ ᱠᱟᱱ ᱠᱷᱟᱡ, ᱱᱚᱣᱟ ᱥᱚᱥᱛᱚᱨ ᱯᱩᱛᱷᱤ ᱯᱟᱲᱦᱟᱣ ᱢᱮ᱾ ᱮᱱᱛᱮ ᱥᱚᱭᱛᱟᱱ ᱫᱚ ᱵᱷᱟᱜᱟᱣ ᱞᱟᱹᱜᱤᱫ ᱠᱟᱱᱟ ᱢᱤᱫᱴᱮᱡ ᱱᱚᱣᱟ ᱚᱠᱟᱴᱟᱜ ᱦᱟᱛᱤᱭᱟᱨ ᱠᱟᱱ ᱵᱟᱭᱵᱮᱞ ᱯᱩᱛᱷᱤ, ᱱᱚᱣᱟ ᱵᱮᱵᱚᱦᱟᱨ ᱢᱮ ᱟᱨ ᱥᱚᱭᱛᱟᱱᱮᱢ ᱵᱷᱟᱜᱟᱣ ᱫᱟᱲᱮᱭᱟᱭᱟ᱾ ᱥᱚᱭᱛᱟᱱ ᱡᱩᱫᱤ ᱟᱢ ᱞᱟᱴ ᱜᱷᱟᱴ ᱨᱮ ᱵᱮᱵᱚᱦᱟᱨᱮᱫ ᱠᱟᱱ ᱠᱷᱟᱱ ᱟᱢ ᱞᱟᱹᱲᱦᱟᱹᱭ ᱢᱮ ᱞᱟᱹᱜᱤᱫ, ᱥᱚᱭᱛᱟᱱ ᱡᱩᱫᱤ ᱵᱟᱹᱲᱤᱡ ᱜᱟᱛᱮ ᱠᱚ ᱵᱮᱵᱚᱦᱟᱨᱮᱫ ᱠᱚ ᱠᱟᱱ ᱠᱷᱟᱱ ᱟᱢ ᱞᱟᱹᱲᱦᱟᱹᱭ ᱢᱮ ᱞᱟᱹᱜᱤᱫ, ᱥᱚᱭᱛᱟᱱ ᱡᱩᱫᱤ ᱵᱟᱹᱲᱤᱡ ᱡᱚᱢ ᱧᱩ ᱠᱚ ᱵᱮᱵᱚᱦᱟᱨᱮᱫ ᱠᱟᱱ ᱠᱷᱟᱱ ᱟᱢ ᱞᱟᱹᱲᱦᱟᱹᱭ ᱢᱮ ᱞᱟᱹᱜᱤᱫ, ᱱᱚᱣᱟ ᱥᱚᱥᱛᱚᱨ ᱯᱩᱛᱷᱤ ᱵᱟᱭᱵᱮᱞ ᱠᱟᱛᱷᱟ ᱱᱚᱣᱟ ᱵᱮᱵᱚᱦᱟᱨ ᱢᱮ᱾ ᱱᱚᱣᱟ ᱤᱥᱚᱨᱟᱜ ᱚᱠᱟᱴᱟᱜ ᱦᱟᱛᱤᱭᱟᱨ ᱠᱟᱱ ᱟᱨ ᱡᱟᱹᱨᱩᱲ ᱜᱮ ᱟᱢ ᱡᱤᱛᱟᱹᱜᱼᱟ ᱟᱨ ᱥᱚᱭᱛᱟᱱᱮᱢ ᱦᱟᱨᱟᱣ ᱫᱟᱲᱮᱭᱟᱭᱟ᱾ ᱡᱤᱥᱩ ᱢᱟᱹᱥᱤ ᱩᱥᱟᱹᱨᱟ ᱜᱮ ᱦᱤᱡᱩᱜ ᱠᱟᱱᱟ᱾ ᱫᱮᱞᱟ ᱵᱚᱱ ᱥᱟᱯᱲᱟᱣ ᱢᱟ ᱟᱨ ᱥᱚᱭᱛᱟᱱ ᱥᱚᱸᱜᱮ ᱵᱚᱱ ᱞᱟᱹᱲᱦᱟᱹᱭ ᱢᱟ ᱟᱨ ᱵᱚᱱ ᱡᱤᱛᱟᱹᱣ ᱢᱟ᱾ ᱟᱨ ᱵᱚᱱ ᱡᱤᱛᱟᱹᱣ ᱞᱮᱱᱠᱷᱟᱱ ᱡᱤᱥᱩ ᱢᱟᱹᱥᱤ ᱟᱵᱚ ᱚᱠᱟᱴᱟᱜ ᱥᱚᱱᱟ ᱨᱮᱭᱟᱜ ᱴᱩᱯᱨᱤ, ᱚᱠᱟᱴᱟᱜ ᱡᱤᱭᱚᱱ ᱨᱮᱭᱟᱜ ᱴᱩᱯᱨᱤ ᱮᱢᱟ ᱵᱚᱱᱟ, ᱚᱠᱟᱴᱟᱜ ᱴᱩᱯᱨᱤ ᱡᱟᱭᱡᱩᱜᱽ ᱫᱷᱟᱹᱵᱤᱡ ᱛᱟᱦᱮᱱ ᱟᱨ ᱡᱟᱭᱡᱩᱜᱽ ᱡᱤᱭᱚᱱᱮ ᱮᱢᱟ ᱵᱚᱱᱟ, ᱥᱮᱨᱢᱟ ᱨᱮ ᱠᱩᱥᱤ ᱨᱟᱹᱥᱠᱟᱹ ᱵᱚᱱ ᱛᱟᱦᱮᱱᱟ᱾ ᱤᱥᱚᱨ ᱛᱚᱵᱮ ᱟᱵᱚ ᱥᱟᱱᱟᱢ ᱠᱚ ᱜᱚᱲᱚ ᱟᱨᱮ ᱵᱷᱚᱨ ᱵᱚᱱ ᱢᱟ ᱟᱨ ᱱᱚᱣᱟ ᱟᱸᱡᱚᱢ ᱛᱩᱞᱩᱡ ᱛᱮ ᱟᱵᱚ ᱢᱚᱱ ᱨᱮᱵᱚᱱ ᱫᱚᱦᱚᱭ ᱢᱟ ᱡᱮ ᱥᱚᱭᱛᱟᱱ ᱵᱷᱟᱜᱟᱣ ᱞᱟᱹᱜᱤᱫ ᱫᱚ ᱮᱠᱮᱱ ᱢᱤᱫᱴᱮᱡ ᱦᱟᱛᱤᱭᱟᱨ, ᱱᱚᱣᱟ ᱫᱚ ᱵᱟᱭᱵᱮᱞ ᱯᱩᱛᱷᱤ ᱠᱟᱱᱟ᱾ ᱵᱚᱱ ᱵᱮᱵᱚᱦᱟᱨ ᱢᱟ ᱟᱨ ᱥᱚᱭᱛᱟᱱ ᱵᱚᱱ ᱦᱟᱨᱟᱣ ᱫᱟᱲᱮᱭᱟᱭᱟ᱾ ᱛᱚᱵᱮ ᱤᱥᱚᱨ ᱟᱵᱚ ᱥᱟᱱᱟᱢ ᱠᱚ ᱜᱚᱲᱚ ᱟᱨᱮ ᱵᱷᱚᱨ ᱵᱚᱱ ᱢᱟ᱾ ᱟᱢᱮᱱ᱾